ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱯᱚᱪᱷᱤᱢ ᱵᱚᱨᱫᱷᱚᱢᱟᱱ ᱡᱮᱞᱟ ᱚᱱᱰᱟ ᱨᱮᱱᱟᱜ ᱠᱟᱡᱤ ᱱᱚᱡᱨᱩᱞ ᱩᱰᱟᱹᱱ ᱜᱷᱟᱹᱴᱤ ᱫᱚ ᱫᱮᱥ ᱫᱤᱥᱚᱢ ᱩᱰᱟᱹᱱ ᱜᱷᱟᱹᱴᱤ ᱨᱮ ᱵᱚᱱᱚᱫᱚᱞ ᱠᱟᱜ ᱦᱩᱭᱩᱜᱼᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱞᱟᱹᱭ ᱟᱠᱟᱫᱼᱟ᱾ ᱛᱮᱦᱮᱧ ᱵᱟᱸᱠᱩᱲᱟ ᱥᱟᱸᱜᱷᱟᱨ ᱢᱩᱪᱟᱹᱫ ᱠᱳᱞᱠᱟᱛᱟ ᱨᱩᱣᱟᱹᱲ ᱚᱠᱛᱮ ᱚᱱᱟ ᱩᱰᱟᱹᱱ ᱜᱷᱟᱹᱴᱤ ᱨᱮᱜᱮ ᱠᱷᱚᱵᱚᱨᱤᱭᱟᱹ ᱠᱚ ᱥᱟᱞᱟᱜ ᱨᱚᱯᱚᱲ ᱜᱟᱞᱢᱟᱨᱟᱣ ᱨᱮ ᱢᱟᱱᱚᱛᱤᱭᱟᱹ ᱢᱩᱠᱷᱭᱚᱢᱚᱱᱛᱨᱤ ᱫᱚ ᱚᱱᱟ ᱠᱟᱛᱷᱟᱭ ᱞᱟᱹᱭ ᱟᱠᱟᱫᱼᱟ᱾ ᱚᱱᱟ ᱢᱟᱲᱟᱝ ᱨᱮ ᱩᱱᱤ ᱫᱚ ᱵᱟᱸᱠᱩᱲᱟ ᱡᱮᱞᱟ ᱥᱚᱛᱤᱜᱷᱟᱴ ᱨᱮ ᱥᱟᱯᱲᱟᱣ ᱞᱮᱱ ᱠᱟᱹᱢᱤᱭᱟᱹ ᱡᱚᱢᱮᱞᱟᱭ ᱟᱠᱷᱲᱟ ᱨᱮᱦᱚᱸᱭ ᱥᱮᱞᱮᱫ ᱞᱮᱱᱟ᱾ ᱚᱱᱟ ᱟᱠᱷᱲᱟ ᱨᱮ ᱩᱱᱤ ᱫᱚ ᱠᱮᱱᱫᱨᱚ ᱨᱮᱱᱟᱜ ᱵᱤᱡᱮᱯᱤ ᱥᱚᱨᱠᱟᱨ ᱵᱤᱨᱩᱫᱽ ᱨᱮ 100 ᱢᱟᱦᱟ ᱨᱮᱱᱟᱜ ᱠᱟᱹᱢᱤ ᱴᱟᱠᱟ 5 ᱪᱟᱸᱫᱚ ᱫᱷᱩᱨᱤᱭᱟᱹ ᱟᱠᱚᱴ ᱫᱚᱦᱚ ᱟᱠᱟᱫ ᱨᱮᱱᱟᱜ ᱮ ᱞᱟᱹᱞᱤᱥ ᱟᱠᱟᱫᱼᱟ᱾ ᱢᱳᱫᱤ ᱥᱚᱨᱠᱟᱨ ᱫᱚ ᱟᱭᱢᱟ ᱠᱮᱱᱫᱨᱤᱭᱚ ᱥᱚᱝᱥᱛᱷᱟ ᱠᱚᱠᱚ ᱟᱹᱠᱷᱨᱤᱧᱮᱫᱼᱟ ᱢᱮᱱᱛᱮ ᱦᱚᱸ ᱩᱱᱤ ᱫᱚᱭ ᱫᱟᱹᱵᱤ ᱟᱠᱟᱫᱼᱟ᱾ ᱧᱩᱢ ᱩᱨᱩᱢ ᱥᱮᱨᱮᱧ ᱨᱩᱥᱤᱠᱟ ᱠᱨᱤᱥᱱᱚ ᱠᱩᱢᱟᱨ ᱠᱩᱱᱱᱟᱛ, ᱢᱮᱱᱮ ᱠᱮ ᱟᱜ ᱜᱚᱡ ᱢᱟᱹᱲᱤ ᱫᱚ ᱛᱮᱦᱮᱧ ᱛᱟᱨᱟᱥᱤᱧ 5 ᱵᱟᱡᱟᱜ 15 ᱢᱤᱱᱤᱴ ᱨᱮᱱᱟᱜ ᱩᱰᱟᱹᱱ ᱜᱟᱹᱰᱤ ᱛᱮ ᱠᱳᱞᱠᱟᱛᱟ ᱠᱷᱚᱱ ᱢᱩᱢᱵᱟᱭ ᱤᱫᱤᱜ ᱠᱟᱱᱟ᱾ ᱠᱮ ᱟᱜ ᱜᱚᱡ ᱢᱟᱹᱲᱤ ᱫᱚ ᱚᱱᱟ ᱢᱟᱲᱟᱝ ᱨᱮ ᱨᱚᱵᱤᱱᱫᱨᱚ ᱥᱚᱫᱚᱱ ᱨᱮ ᱫᱚᱦᱚ ᱦᱩᱭ ᱞᱮᱱ ᱛᱟᱦᱮᱸᱫ᱾ ᱚᱸᱰᱮ ᱜᱮ ᱩᱱᱤ ᱫᱚ ᱜᱟᱱ ᱥᱮᱞᱩᱴ ᱟᱛᱮ ᱢᱩᱪᱟᱹᱫ ᱫᱷᱟᱣ ᱞᱮᱠᱟ ᱢᱟᱱᱚᱛ ᱥᱨᱚᱫᱷᱟ ᱥᱚᱫᱚᱨ ᱦᱩᱭ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱵᱟᱸᱠᱩᱲᱟ ᱥᱟᱸᱜᱷᱟᱨ ᱠᱷᱚᱱ ᱨᱩᱣᱟᱹᱲ ᱠᱟᱛᱮ ᱨᱚᱵᱤᱱᱫᱨᱚ ᱥᱚᱫᱚᱱ ᱨᱮ ᱠᱮ ᱟᱜ ᱜᱚᱡ ᱦᱚᱲᱢᱚ ᱨᱮ ᱵᱟᱦᱟ ᱢᱟᱞᱟ ᱟᱨᱟᱣ ᱠᱟᱛᱮ ᱢᱟᱱᱚᱛ ᱮ ᱥᱚᱫᱚᱨ ᱟᱠᱟᱫᱼᱟ᱾ ᱩᱱᱤ ᱫᱚ ᱥᱮᱨᱮᱧ ᱨᱩᱥᱤᱠᱟ ᱠᱮ ᱟᱜ ᱜᱩᱨ ᱨᱮ ᱜᱟᱹᱦᱤᱨ ᱫᱩᱠ ᱦᱚᱸᱭ ᱥᱚᱫᱚᱨ ᱟᱠᱟᱫᱼᱟ᱾ ᱠᱳᱞᱠᱟᱛᱟ ᱯᱩᱞᱤᱥ ᱠᱚᱢᱤᱥᱚᱱᱟᱨ ᱢᱟᱱᱚᱛᱟᱱ ᱵᱤᱱᱤᱛ ᱜᱳᱭᱮᱞ, ᱯᱚᱱᱚᱛ ᱨᱤᱱᱤᱡ ᱢᱚᱱᱛᱨᱤ ᱢᱟᱱᱚᱛᱟᱱ ᱯᱷᱤᱨᱦᱟᱫ ᱦᱟᱠᱤᱢ ᱥᱟᱶᱛᱮ ᱟᱭᱢᱟ ᱦᱚᱲ ᱚᱸᱰᱮ ᱥᱮᱴᱮᱨ ᱠᱟᱛᱮ ᱢᱟᱱᱚᱛ ᱠᱚ ᱥᱚᱫᱚᱨ ᱠᱮᱫᱼᱟ᱾ ᱚᱱᱟ ᱢᱟᱲᱟᱝ ᱨᱮ ᱠᱮ ᱟᱜ ᱜᱚᱡ ᱢᱟᱹᱲᱤ ᱫᱚ ᱠᱳᱞᱠᱟᱛᱟ ᱨᱮᱱᱟᱜ ᱮᱥᱮᱥᱠᱮ ᱢᱮᱱᱮᱠ ᱯᱤᱡᱤ ᱦᱟᱥᱯᱟᱛᱟᱞ ᱨᱮ ᱯᱳᱥᱴᱢᱚᱨᱴᱮᱢ ᱦᱩᱭ ᱟᱠᱟᱱᱟ᱾ ᱛᱚᱵᱮ ᱚᱱᱟ ᱨᱤᱯᱳᱨᱴ ᱨᱮ ᱚᱥᱟᱵᱷᱟᱵᱤᱠ ᱡᱟᱦᱟᱱᱟᱜ ᱫᱚ ᱵᱟᱝ ᱧᱟᱢ ᱟᱠᱟᱱᱟ ᱢᱮᱱᱛᱮ ᱦᱟᱥᱯᱟᱛᱟᱞ ᱠᱷᱚᱱ ᱞᱟᱹᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱦᱚᱞᱟᱱᱚᱜ ᱠᱳᱞᱠᱟᱛᱟ ᱨᱮᱱᱟᱜ ᱱᱚᱡᱨᱩᱞ ᱢᱚᱧᱪᱚ ᱨᱮ ᱢᱤᱫᱴᱟᱝ ᱥᱮᱨᱮᱧ ᱟᱠᱷᱲᱟ ᱨᱮ ᱥᱮᱨᱮᱧ ᱛᱟᱭᱚᱢ ᱠᱮ ᱟᱜ ᱦᱚᱲᱢᱚ ᱫᱚ ᱵᱟᱹᱲᱤᱡ ᱞᱮᱱ ᱛᱟᱭᱟ᱾ ᱤᱱᱟᱹ ᱛᱟᱭᱚᱢ ᱩᱱᱤ ᱫᱚ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮᱠᱚ ᱵᱷᱩᱨᱛᱤ ᱞᱮᱫᱮᱭᱟ᱾ ᱚᱸᱰᱮ ᱜᱮ ᱩᱱᱤᱭᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱵᱷᱟᱨᱚᱛ ᱟᱨ ᱵᱟᱝᱞᱟᱫᱮᱥ ᱢᱩᱫᱽ ᱨᱮᱱᱟᱜ ᱛᱮᱥᱟᱨ ᱨᱮᱞᱜᱟᱹᱰᱤ ᱢᱤᱛᱟᱞᱤ ᱮᱠᱥᱯᱨᱮᱥ ᱫᱚ ᱛᱮᱦᱮᱧ ᱠᱷᱚᱱ ᱪᱟᱪᱟᱞᱟᱣ ᱮᱛᱚᱦᱚᱵ ᱥᱟᱹᱜᱩᱱ ᱮᱱᱟ᱾ ᱫᱤᱞᱞᱤ ᱠᱷᱚᱱ ᱵᱷᱟᱨᱪᱩᱣᱟᱞᱤ ᱚᱱᱟ ᱫᱚᱠᱤᱱ ᱮᱛᱚᱦᱚᱵ ᱥᱟᱹᱜᱩᱱ ᱠᱮᱫᱼᱟ ᱵᱷᱟᱨᱚᱛ ᱨᱤᱱᱤᱡ ᱨᱮᱞ ᱫᱚᱯᱛᱚᱨ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚ ᱟᱨ ᱵᱟᱝᱞᱟᱫᱮᱥ ᱨᱤᱱᱤᱡ ᱨᱮᱞ ᱫᱚᱯᱛᱚᱨ ᱢᱚᱱᱛᱨᱤ ᱢᱟᱱᱚᱛᱟᱱ ᱱᱩᱨᱩᱞ ᱤᱥᱞᱟᱢ ᱥᱩᱡᱚᱱ᱾ ᱱᱤᱭᱩ ᱡᱚᱞᱯᱟᱭᱜᱩᱲᱤ ᱠᱷᱚᱱ ᱰᱷᱟᱠᱟ ᱠᱮᱱᱴᱚᱱᱢᱮᱱᱴ ᱢᱩᱫᱽᱨᱮ ᱚᱱᱟ ᱢᱤᱛᱟᱞᱤ ᱮᱠᱥᱯᱨᱮᱥ ᱨᱮᱞ ᱜᱟᱹᱰᱤ ᱫᱚ ᱡᱷᱚᱛᱚᱢ ᱥᱤᱸᱜᱮ ᱢᱟᱦᱟ ᱢᱮᱱᱮᱠ ᱨᱳᱵᱵᱟᱨ ᱟᱨ ᱥᱟᱹᱜᱩᱱ ᱢᱟᱦᱟ ᱢᱮᱱᱮᱠ ᱵᱩᱫᱷᱵᱟᱨ ᱮ ᱟᱲᱟᱜᱟ᱾ ᱚᱱᱠᱟᱜᱮ ᱰᱷᱟᱠᱟ ᱠᱮᱱᱴᱚᱱᱢᱮᱱᱴ ᱠᱷᱚᱱ ᱱᱤᱭᱩ ᱡᱚᱞᱯᱟᱭᱜᱩᱲᱤ ᱚᱱᱟ ᱢᱤᱛᱟᱞᱤ ᱮᱠᱥᱯᱨᱮᱥ ᱨᱮᱞ ᱜᱟᱹᱰᱤ ᱫᱚ ᱡᱷᱚᱛᱚᱢ ᱚᱛᱮ ᱢᱟᱦᱟ ᱢᱮᱱᱮᱠ ᱥᱳᱢᱵᱟᱨ ᱟᱨ ᱥᱟᱹᱨᱫᱤ ᱢᱟᱦᱟ ᱢᱮᱱᱮᱠ ᱜᱩᱨᱩᱵᱟᱨ ᱮ ᱟᱲᱟᱜᱟ᱾ 513 ᱠᱤᱞᱳᱢᱤᱴᱟᱨ ᱡᱮᱞᱮᱧ ᱦᱚᱨ ᱢᱤᱛᱟᱞᱤ ᱮᱠᱥᱯᱨᱮᱥ ᱨᱮᱞ ᱜᱟᱹᱰᱤ ᱫᱚ 9 ᱜᱷᱚᱱᱴᱟ ᱛᱮ ᱥᱮᱴᱮᱨᱟ᱾ ᱵᱷᱟᱨᱚᱛ ᱟᱨ ᱵᱟᱝᱞᱟᱫᱮᱥ ᱢᱩᱫᱽᱨᱮ ᱛᱮᱥᱟᱨ ᱮᱠᱥᱯᱨᱮᱥ ᱨᱮᱞ ᱜᱟᱹᱰᱤ ᱪᱟᱪᱟᱞᱟᱣ ᱮᱛᱚᱦᱚᱵ ᱥᱟᱹᱜᱩᱱ ᱥᱟᱶ ᱥᱟᱶᱛᱮ ᱵᱟᱱᱟᱨ ᱫᱤᱥᱚᱢ ᱛᱟᱞᱟ ᱨᱮᱱᱟᱜ ᱥᱟᱹᱜᱟᱹᱭ ᱫᱚ ᱟᱨᱦᱚᱸ ᱜᱟᱹᱦᱤᱨ ᱜᱟᱹᱰᱭᱟᱹᱣ ᱮᱱᱟ ᱢᱮᱱᱛᱮ ᱨᱮᱞ ᱫᱚᱯᱛᱚᱨ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚ ᱫᱚ ᱥᱟᱯᱲᱟᱣ ᱟᱠᱷᱲᱟ ᱨᱮ ᱞᱮᱠᱪᱟᱨ ᱚᱠᱛᱮᱭ ᱞᱟᱹᱭ ᱟᱠᱟᱫᱼᱟ᱾ ᱵᱟᱝᱞᱟᱫᱮᱥ ᱨᱤᱱᱤᱡ ᱨᱮᱞ ᱫᱚᱯᱛᱚᱨ ᱢᱚᱱᱛᱨᱤ ᱢᱟᱱᱚᱛᱟᱱ ᱱᱩᱨᱩᱞ ᱤᱥᱞᱟᱢ ᱥᱩᱡᱚᱱ ᱦᱚᱸ ᱟᱡᱟᱜ ᱞᱮᱠᱪᱟᱨ ᱨᱮ ᱱᱟᱜᱟᱢᱤᱭᱟᱹ ᱯᱟᱹᱣᱲᱤ ᱢᱮᱱᱛᱮᱭ ᱧᱩᱢ ᱦᱟᱞᱟᱝ ᱟᱠᱟᱫᱼᱟ᱾ ᱥᱟᱯᱲᱟᱣ ᱟᱠᱷᱲᱟ ᱨᱮ ᱡᱚᱞᱯᱟᱭᱜᱩᱲᱤ ᱨᱤᱱᱤᱡ ᱮᱢᱯᱤ ᱢᱟᱱᱚᱛᱟᱱ ᱡᱚᱭᱚᱱᱛᱚ ᱨᱟᱭ, ᱩᱛᱛᱚᱨ ᱯᱩᱨᱩᱵ ᱨᱮᱞ ᱨᱤᱱᱤᱡ ᱡᱮᱱᱟᱨᱮᱞ ᱢᱮᱱᱮᱡᱟᱨ ᱚᱱᱤᱞ ᱥᱩᱨᱜᱩᱯᱛᱟ ᱟᱨ ᱥᱤᱞᱤᱜᱩᱲᱤ ᱨᱤᱱᱤᱡ ᱮᱢᱮᱞᱮ ᱢᱟᱱᱚᱛᱟᱱ ᱥᱚᱝᱠᱚᱨ ᱜᱷᱳᱥ ᱮᱢᱟᱱ ᱥᱮᱴᱮᱨ ᱠᱚ ᱛᱟᱦᱮᱸ ᱠᱟᱱᱟ᱾ ᱠᱮᱱᱫᱨᱚ ᱥᱚᱨᱠᱟᱨ ᱫᱚ ᱪᱤᱱᱤ ᱨᱮᱱᱟᱜ ᱨᱚᱯᱛᱟᱱᱤ ᱪᱮᱛᱟᱱ ᱛᱮᱦᱮᱧ ᱵᱟᱫᱚᱠ ᱮ ᱡᱟᱹᱨᱤ ᱠᱮᱫᱼᱟ᱾ ᱚᱱᱟ ᱨᱚᱯᱛᱟᱱᱤ ᱵᱟᱫᱚᱠ ᱫᱚ ᱫᱟᱨᱟᱭ ᱠᱟᱱ ᱚᱠᱴᱳᱵᱚᱨ ᱱᱚᱵᱷᱮᱢᱵᱚᱨ ᱪᱟᱸᱫᱚ ᱫᱷᱟᱹᱵᱤᱡ ᱛᱚᱸᱜᱮ ᱛᱟᱦᱮᱱᱟ ᱢᱮᱱᱛᱮ ᱵᱟᱰᱟᱭ ᱟᱠᱟᱱᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱨ ᱨᱮᱱᱟᱜ ᱞᱮᱠᱷᱟ ᱫᱚ ᱱᱟᱥᱮᱱᱟᱜ ᱵᱟᱲᱦᱟᱣ ᱟᱠᱟᱱ ᱨᱮᱦᱚᱸ, ᱜᱚᱡ ᱟᱠᱟᱱ ᱠᱚᱣᱟᱜ ᱞᱮᱠᱷᱟ ᱫᱚ ᱠᱚᱢ ᱧᱚᱜ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱵᱩᱞᱮᱴᱤᱱ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 2745 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱳᱜ ᱡᱟᱦᱟᱸ ᱞᱮᱠᱷᱟ ᱫᱚ ᱛᱟᱦᱮᱸ ᱠᱟᱱᱟ 2338 ᱦᱚᱲ᱾ ᱯᱟᱨᱚᱢᱮᱱ 24 ᱴᱟᱲᱟᱝ ᱨᱮ ᱢᱚᱴᱷᱮ ᱛᱩᱨᱩᱭ ᱦᱚᱲᱟᱜ ᱡᱤᱣᱤ ᱵᱟᱹᱛᱤ ᱤᱲᱤᱡ ᱟᱠᱟᱱ ᱛᱟᱠᱚᱣᱟ᱾ ᱢᱟᱲᱟᱝ ᱦᱤᱞᱳᱜ ᱡᱟᱦᱟᱸ ᱞᱮᱠᱷᱟ ᱫᱚ ᱛᱟᱦᱮᱸ ᱠᱟᱱᱟ 19 ᱦᱚᱲ᱾ ᱫᱤᱥᱚᱢ ᱡᱟᱠᱟᱛ ᱨᱮ ᱱᱤᱛᱚᱜ 19,386 ᱦᱚᱲ ᱫᱚ ᱛᱤᱠᱤᱪᱷᱟ ᱵᱮᱵᱚᱥᱛᱷᱟ ᱨᱮ ᱢᱮᱱᱟᱜ ᱠᱚᱣᱟ᱾ ᱵᱮᱥ ᱨᱩᱣᱟᱹᱲᱚᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 98.74᱾ ᱫᱤᱥᱚᱢ ᱡᱟᱠᱟᱛ ᱨᱮ ᱢᱩᱪᱟᱹᱫ ᱧᱟᱢ ᱠᱷᱚᱵᱚᱨ ᱫᱷᱟᱹᱵᱤᱡ 193 ᱠᱳᱴᱤ 57 ᱞᱟᱠᱷ ᱠᱷᱚᱱ ᱦᱚᱸ ᱰᱷᱮᱨ ᱠᱳᱵᱷᱤᱰ ᱴᱤᱠᱟ ᱨᱮᱱᱟᱜ ᱰᱳᱡᱽ ᱮᱢ ᱦᱩᱭ ᱟᱠᱟᱱᱟ᱾ ᱦᱚᱞᱟᱱᱚᱜ ᱢᱤᱫ ᱫᱤᱱ ᱨᱮᱜᱮ 9 ᱞᱟᱠᱷ ᱠᱷᱚᱱ ᱦᱚᱸ ᱰᱷᱮᱨ ᱠᱳᱵᱷᱤᱰ ᱴᱤᱠᱟ ᱨᱮᱱᱟᱜ ᱰᱳᱡᱽ ᱮᱢ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱠᱳᱵᱷᱤᱰ ᱢᱚᱦᱟᱢᱟᱨᱤ ᱵᱤᱨᱩᱫᱽ ᱨᱮ ᱫᱤᱥᱚᱢ ᱡᱟᱠᱟᱛ ᱴᱤᱠᱟᱹ ᱮᱢᱚᱜ ᱫᱤᱥᱟᱹ ᱛᱮᱦᱮᱧ ᱠᱷᱚᱱ 2 ᱪᱟᱸᱫᱚ ᱫᱷᱩᱨᱤᱭᱟᱹ ᱦᱚᱨ ᱜᱷᱚᱨ ᱫᱚᱥᱛᱚᱠ ᱠᱟᱹᱢᱤᱦᱚᱨᱟ ᱨᱮᱱᱟᱜ ᱫᱚᱥᱟᱨ ᱠᱷᱮᱯ ᱮᱛᱚᱦᱚᱵ ᱥᱟᱹᱜᱩᱱ ᱟᱠᱟᱱᱟ᱾ ᱡᱚᱛᱚᱢ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚᱨᱮ ᱛᱮᱦᱮᱧ ᱠᱷᱚᱱ ᱫᱟᱨᱟᱭ ᱠᱟᱱ 31 ᱡᱩᱞᱟᱭ ᱢᱟᱹᱦᱤᱛ ᱫᱷᱟᱹᱵᱤᱡ ᱚᱱᱟ ᱠᱟᱹᱢᱤᱦᱚᱨᱟ ᱫᱚ ᱛᱚᱸᱜᱮ ᱛᱟᱦᱮᱱᱟ᱾ ᱚᱲᱟᱜ ᱚᱲᱟᱜ ᱪᱟᱞᱟᱣ ᱠᱟᱛᱮ ᱡᱟᱦᱟᱸᱭ ᱠᱚᱣᱟᱜ ᱱᱤᱛ ᱦᱚᱸ ᱫᱚᱥᱟᱨ ᱰᱳᱡᱽ ᱟᱨ ᱵᱟᱝᱠᱷᱟᱱ ᱛᱮᱥᱟᱨ ᱰᱳᱡᱽ ᱵᱟᱝ ᱦᱟᱛᱟᱣ ᱟᱠᱟᱫ ᱠᱚᱣᱟᱜ ᱠᱷᱚᱡᱽ ᱠᱷᱚᱵᱚᱨ ᱛᱚᱞᱟᱥ ᱪᱮᱛᱟᱱ ᱨᱮ ᱡᱳᱨ ᱮᱢ ᱦᱩᱭᱩᱜᱼᱟ ᱢᱮᱱᱛᱮ ᱵᱟᱰᱟᱭ ᱟᱠᱟᱱᱟ᱾ ᱯᱷᱚᱨᱟᱥᱤ ᱳᱯᱮᱱ ᱴᱮᱱᱤᱥ ᱠᱷᱮᱞᱳᱰ ᱨᱮᱱᱟᱜ ᱠᱚᱲᱟ ᱦᱚᱯᱚᱱ ᱠᱚᱣᱟᱜ ᱰᱟᱵᱚᱞᱥ ᱨᱮ ᱵᱷᱟᱨᱚᱛ ᱨᱤᱱᱤᱡ ᱨᱳᱦᱚᱱ ᱵᱳᱯᱚᱱᱱᱟ ᱟᱨ ᱰᱟᱪ ᱨᱤᱱᱤᱡ ᱢᱮᱴᱳᱭᱮ ᱢᱤᱰᱮᱞᱠᱩᱯ ᱡᱩᱴᱤ ᱫᱚ ᱱᱮᱜᱼᱮ ᱯᱩᱭᱞᱩ ᱫᱷᱟᱣ ᱥᱮᱢᱤ ᱯᱷᱟᱭᱱᱟᱞ ᱨᱮᱠᱤᱱ ᱨᱟᱠᱟᱵ ᱟᱠᱟᱱᱟ᱾ ᱩᱱᱠᱤᱱ ᱫᱚ ᱯᱷᱤᱱᱤᱥ ᱟᱨ ᱵᱨᱤᱴᱤᱥ ᱫᱤᱥᱚᱢ ᱨᱮᱱ ᱡᱩᱴᱤ ᱵᱤᱨᱩᱫᱽ ᱨᱮ ᱡᱤᱛᱠᱟᱹᱨ ᱠᱟᱛᱮ ᱥᱮᱢᱤ ᱯᱷᱟᱭᱱᱟᱞ ᱨᱮᱠᱤᱱ ᱨᱟᱠᱟᱵ ᱮᱱᱟ᱾ ᱡᱟᱠᱟᱨᱛᱟ ᱨᱮ ᱦᱩᱭᱮᱱ ᱠᱚᱲᱟ ᱠᱚᱣᱟᱜ ᱮᱥᱤᱭᱟ ᱠᱟᱯ ᱦᱚᱠᱤ ᱠᱷᱮᱞᱳᱰ ᱦᱮᱯᱨᱟᱣ ᱨᱮ ᱵᱷᱟᱨᱚᱛ ᱫᱚ ᱡᱟᱯᱟᱱ ᱵᱤᱨᱩᱫᱽ ᱨᱮ 1-0 ᱜᱳᱞ ᱛᱮ ᱡᱤᱛᱠᱟᱹᱨ ᱠᱟᱛᱮ ᱵᱨᱳᱧᱡᱽ ᱯᱚᱫᱚᱠ ᱠᱚ ᱦᱟᱢᱮᱴ ᱠᱮᱫᱼᱟ᱾ ᱞᱟᱹᱭ ᱛᱚᱨᱟ ᱜᱟᱱᱚᱜᱼᱟ ᱡᱮ ᱵᱷᱟᱨᱚᱛ ᱟᱨ ᱫᱚᱠᱷᱤᱱ ᱠᱳᱨᱤᱭᱟ ᱢᱩᱫᱽ ᱨᱮᱱᱟᱜ ᱨᱟᱣᱩᱱᱰ ᱨᱚᱵᱤᱱ ᱞᱤᱜᱽ ᱢᱮᱪ ᱨᱮᱱᱟᱜ ᱥᱩᱯᱟᱨ 4 ᱠᱷᱮᱞᱳᱰ ᱨᱮ 4-4 ᱜᱳᱞ ᱛᱮ ᱵᱟᱨᱟᱵᱟᱨᱤ ᱢᱮᱱᱮᱠ ᱰᱨᱚ ᱞᱮᱱ ᱠᱷᱟᱹᱛᱤᱨ ᱵᱷᱟᱨᱚᱛ ᱫᱚ ᱯᱷᱟᱭᱱᱟᱞ ᱨᱮ ᱵᱟᱝ ᱠᱚ ᱨᱟᱠᱟᱵ ᱫᱟᱲᱮ ᱟᱠᱟᱣᱟᱫ ᱛᱟᱦᱮᱸᱫ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱳᱣᱲᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱜᱳᱣᱲᱤ ᱢᱟᱹᱡᱷᱤ ᱟᱨ ᱯᱷᱩᱞᱢᱩᱱᱤ ᱴᱩᱰᱩ᱾ ᱮᱱᱮᱡ ᱥᱮᱨᱮᱧ ᱵᱟᱵᱚᱱ ᱵᱟᱹᱜᱤ, ᱛᱩᱢᱫᱟᱜ ᱴᱟᱢᱟᱠ ᱢᱟᱞᱚᱴᱚᱜ, ᱥᱟᱱᱛᱟᱲ ᱡᱟᱹᱛᱤ ᱨᱤᱡ ᱨᱚᱝ, ᱛᱩᱢᱫᱟᱜ ᱴᱟᱢᱟᱠ ᱨᱮᱜᱮ, ᱛᱩᱢᱫᱟᱜ ᱴᱟᱢᱟᱠ ᱨᱮᱜᱮ, ᱥᱟᱱᱛᱟᱲ ᱡᱟᱹᱛᱤ ᱨᱤᱡ ᱨᱚᱝ, ᱛᱩᱢᱫᱟᱜ ᱴᱟᱢᱟᱠ ᱨᱮᱜᱮ᱾ ᱜᱳᱣᱲᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱲᱤ ᱢᱟᱹᱡᱷᱤ ᱟᱨ ᱯᱷᱩᱞᱢᱩᱱᱤ ᱴᱩᱰᱩ᱾ ᱯᱷᱩᱱᱩᱨᱜᱟᱹᱞ ᱟᱲᱟᱝ ᱨᱮ ᱱᱤᱛᱚᱜ ᱟᱸᱡᱚᱢ ᱛᱟᱵᱚᱱ ᱯᱮ ᱦᱩᱞᱜᱟᱹᱨᱤᱭᱟᱹ ᱜᱟᱨᱵᱷᱩ ᱢᱟᱹᱡᱷᱤ ᱟᱨ ᱥᱟᱱᱛᱟᱞ ᱦᱩᱞ᱾ ᱞᱟᱹᱭ ᱮᱫᱟᱭ ᱯᱨᱚᱯᱷᱮᱥᱚᱨ ᱥᱩᱫᱷᱤᱨ ᱠᱩᱢᱟᱨ ᱢᱤᱛᱨᱚ᱾ ᱵᱷᱟᱨᱚᱛ ᱫᱤᱥᱚᱢ ᱥᱟᱹᱫᱷᱤᱱ ᱠᱟᱛᱮ 45 ᱥᱮᱨᱢᱟ ᱞᱮᱵᱮᱫ ᱢᱟᱲᱟᱝ ᱠᱷᱚᱱ ᱵᱷᱟᱨᱚᱛ ᱥᱚᱨᱠᱟᱨ ᱯᱟᱦᱴᱟ ᱠᱷᱚᱱ ᱟᱡᱟᱫᱤ ᱠᱟ ᱚᱢᱨᱤᱛ ᱢᱚᱦᱳᱛᱥᱚᱵ ᱞᱟᱹᱭᱛᱮ ᱜᱚᱴᱟ ᱫᱤᱥᱚᱢ ᱨᱮ ᱡᱟᱦᱟᱱ ᱠᱟᱹᱢᱤ ᱦᱚᱨᱟ ᱮᱦᱚᱵ ᱟᱠᱟᱱᱟ, ᱚᱱᱟ ᱨᱮᱭᱟᱜ ᱦᱤᱸᱥ ᱞᱮᱠᱟᱛᱮ ᱟᱠᱟᱥᱵᱟᱱᱤ ᱨᱮᱭᱟᱜ ᱥᱟᱱᱛᱟᱞᱤ ᱯᱨᱳᱜᱨᱟᱢ ᱛᱟᱞᱟᱛᱮ ᱥᱟᱱᱛᱟᱞ ᱦᱩᱞ ᱨᱮᱭᱟᱜ ᱜᱚᱨᱚᱵᱟᱱᱟᱜ ᱱᱟᱜᱟᱢ ᱦᱚᱸ ᱫᱤᱥᱟᱹ ᱨᱩᱣᱟᱹᱲ ᱟᱨ ᱱᱟᱣᱟ ᱠᱟᱨᱛᱮ ᱪᱟᱨᱪᱟ ᱟᱹᱜᱩᱭ ᱦᱩᱭᱩᱜ ᱠᱟᱱᱟ᱾ ᱱᱚᱣᱟ ᱫᱚ ᱟᱹᱰᱤ ᱞᱮᱠ ᱞᱮᱠᱟᱱ ᱠᱟᱹᱢᱤ ᱠᱟᱱ ᱛᱟᱵᱚᱱᱟ, ᱪᱮᱫᱟᱜ ᱵᱟᱝᱢᱟ ᱥᱟᱱᱛᱟᱞ ᱦᱩᱞ ᱫᱚ ᱟᱵᱚ ᱫᱤᱥᱚᱢ ᱨᱮᱭᱟᱜ ᱯᱟᱹᱦᱤᱞ ᱩᱛᱟᱹᱨ ᱥᱟᱱᱟᱫᱷᱤᱱ ᱨᱮᱭᱟᱜ ᱞᱟᱹᱲᱦᱟᱹᱭ ᱛᱟᱦᱮᱸ ᱠᱟᱱ ᱛᱟᱵᱚᱱᱟ᱾ ᱥᱤᱫᱚ ᱠᱟᱹᱱᱦᱩ ᱛᱤᱠᱤᱱᱟᱜ ᱟᱹᱭᱩᱨ ᱛᱮ ᱡᱟᱦᱟᱱ ᱦᱩᱞ ᱦᱩᱭ ᱞᱮᱱᱟ, ᱚᱱᱟ ᱨᱮᱭᱟᱜ ᱫᱷᱟᱢᱟᱥ ᱛᱮ ᱤᱥᱴ ᱤᱱᱰᱤᱭᱟ ᱠᱳᱢᱯᱟᱱᱤ ᱠᱚᱣᱟᱜ ᱥᱟᱥᱚᱱ ᱨᱮᱭᱟᱜ ᱵᱩᱱᱤᱭᱟᱫ ᱴᱚᱞᱢᱟᱞᱟᱣ ᱮᱦᱚᱵ ᱮᱱᱟ᱾ ᱟᱫᱚ ᱛᱷᱚᱲᱟ ᱫᱤᱱ ᱦᱟᱹᱵᱤᱡ ᱥᱟᱱᱛᱟᱞ ᱦᱚᱯᱚᱱ ᱠᱚᱫᱚ ᱟᱠᱚᱣᱟᱜ ᱛᱟᱦᱮᱱ ᱴᱷᱟᱶ ᱠᱚᱨᱮ ᱟᱠᱚ ᱢᱚᱛᱚ ᱫᱚ ᱥᱟᱹᱫᱷᱤᱱ ᱢᱮᱱᱛᱮ ᱠᱚ ᱵᱩᱡᱷᱟᱹᱣ ᱠᱮᱫᱟ᱾ ᱚᱱᱟᱛᱮ ᱛᱮᱦᱮᱧ ᱥᱟᱱᱛᱟᱞ ᱦᱩᱞ ᱨᱮᱱ ᱵᱤᱨ ᱵᱟᱱᱴᱟ ᱟᱹᱭᱩᱨ ᱠᱚᱫᱚ ᱩᱭᱦᱟᱹᱨ ᱥᱮᱞᱮᱫ ᱢᱟᱱᱚᱛ ᱟᱸᱪᱞᱮ ᱪᱟᱞ ᱟᱠᱚ ᱞᱮᱠ ᱠᱟᱱ ᱛᱟᱵᱚᱱᱟ᱾ ᱥᱟᱱᱛᱟᱞ ᱦᱩᱞ ᱨᱮᱱ ᱵᱤᱨ ᱵᱟᱱᱴᱟ ᱡᱳᱫᱷᱟ ᱞᱮᱠᱟᱛᱮ ᱱᱤᱛᱚᱜ ᱜᱟᱹᱨᱵᱷᱩ ᱢᱟᱹᱡᱷᱤᱣᱟᱜ ᱠᱟᱛᱷᱟ ᱫᱚᱵᱚᱱ ᱫᱤᱥᱟᱹ ᱨᱩᱣᱟᱹᱲ ᱞᱮᱜᱮ᱾ ᱫᱟᱢᱤᱱᱤ ᱠᱚ ᱛᱟᱹᱨᱤ ᱨᱮ ᱢᱮᱱᱟᱜ ᱟᱢᱜᱟᱪᱷᱤᱭᱟ ᱟᱛᱳ ᱨᱮ ᱱᱩᱭ ᱢᱟᱹᱡᱷᱤ ᱫᱚ ᱥᱮᱫᱟᱭ ᱥᱟᱱᱛᱟᱞ ᱥᱚᱢᱟᱡᱽ ᱨᱮᱱ ᱢᱤᱫ ᱟᱹᱭᱩᱨᱤᱡ ᱞᱮᱠᱟ ᱛᱮ ᱛᱟᱦᱮᱸ ᱞᱮᱱᱟ᱾ ᱩᱱᱤ ᱫᱚ ᱵᱟᱦᱟ ᱥᱚᱦᱨᱟᱭ ᱫᱚ ᱥᱮᱫᱟᱭ ᱟᱹᱨᱤ ᱞᱮᱠᱟ ᱟᱹᱰᱤ ᱫᱷᱩᱢᱫᱷᱟᱢ ᱛᱮ ᱢᱟᱱᱟᱣᱮᱫ ᱛᱟᱦᱮᱸ ᱠᱟᱱᱟ᱾ ᱜᱟᱹᱨᱵᱷᱩ ᱫᱚ ᱟᱹᱰᱤ ᱢᱟᱨᱟᱝ ᱰᱷᱟᱝᱜᱟ ᱡᱩᱣᱟᱹᱱ ᱜᱮᱭ ᱛᱟᱦᱮᱸ ᱠᱟᱱᱟ᱾ ᱫᱟᱲᱮ ᱦᱚᱸ ᱚᱥᱟᱢᱵᱷᱮᱲ ᱛᱟᱦᱮᱸ ᱠᱟᱱ ᱛᱟᱭᱟ᱾ ᱟᱢᱲᱟ ᱯᱟᱲᱟ ᱨᱮᱱ ᱢᱟᱦᱟᱡᱚᱱ ᱠᱮᱱᱟᱨᱟᱢ ᱵᱷᱚᱜᱚᱛ ᱩᱱᱤᱭᱟᱜ ᱫᱷᱚᱱ ᱫᱟᱹᱣᱞᱚᱛ ᱟᱹᱰᱤᱭᱮ ᱞᱟᱞᱚᱪᱟᱜᱼᱟ ᱟᱨ ᱟᱡ ᱴᱷᱮᱱ ᱡᱮᱢᱚᱱᱮ ᱠᱚᱵᱚᱡᱚᱜ, ᱚᱱᱟ ᱞᱟᱹᱜᱤᱫ ᱛᱮ ᱠᱩᱨᱯᱟᱲᱟ᱾ ᱜᱟᱹᱨᱵᱷᱩ ᱫᱚ ᱠᱮᱱᱟᱨᱟᱢ ᱡᱟᱣᱜᱮ ᱥᱟᱱᱛᱟᱣ ᱞᱮᱫᱮᱭᱟ᱾ ᱩᱱᱤ ᱛᱟᱱᱠᱷᱤᱭᱟᱹ ᱞᱟᱹᱜᱤᱫ ᱦᱚᱲᱮ ᱠᱳᱞ ᱠᱚᱣᱟ᱾ ᱢᱤᱫ ᱫᱷᱟᱣ ᱯᱟᱰᱮᱨᱠᱚᱞᱟ ᱟᱛᱳ ᱨᱮ ᱮᱱᱮᱡ ᱥᱮᱨᱮᱧ ᱞᱟᱹᱜᱤᱫ ᱦᱚᱲ ᱠᱚᱣᱟᱜ ᱢᱤᱫᱴᱮᱱ ᱡᱟᱨᱣᱟᱜ ᱦᱩᱭ ᱞᱮᱱᱟ᱾ ᱚᱸᱰᱮ ᱜᱟᱹᱨᱵᱷᱩ ᱫᱚᱭ ᱥᱮᱴᱮᱨ ᱞᱮᱱ ᱛᱟᱦᱮᱸ ᱠᱟᱱᱟ ᱟᱨ ᱠᱮᱱᱟᱨᱟᱢ ᱠᱳᱞ ᱚᱪᱚᱭᱤᱡ ᱦᱚᱲ ᱦᱚᱸ ᱟᱡ ᱥᱩᱨ ᱨᱮᱭ ᱛᱮᱸᱜᱚᱭᱮᱱᱟ᱾ ᱩᱱᱤ ᱫᱮᱠᱚ ᱧᱮᱞᱛᱮ ᱜᱟᱹᱨᱵᱷᱩ ᱫᱚ ᱟᱹᱰᱤᱭᱮ ᱮᱫᱽᱨᱮᱭᱮᱱᱟ ᱟᱨ ᱦᱩᱸᱰᱨᱟᱹᱣ ᱟᱲᱟᱝ ᱛᱮ ᱦᱚᱦᱚᱭ ᱛᱩᱞᱩᱡ ᱩᱱᱤ ᱴᱷᱮᱞᱟᱣ ᱜᱤᱰᱤ ᱠᱟᱭ ᱟᱨ ᱵᱟᱝᱠᱷᱟᱱ ᱟᱡ ᱛᱤᱨᱮ ᱥᱟᱵ ᱟᱠᱟᱱ ᱢᱩᱛᱟᱹᱜ ᱛᱮ ᱫᱟᱞᱮ ᱞᱟᱹᱜᱤᱫ ᱮ ᱥᱟᱯᱲᱟᱣ ᱠᱟᱱᱟ᱾ ᱚᱠᱛᱮ ᱱᱟᱹᱯᱤᱛ ᱥᱟᱢ ᱯᱟᱨᱜᱟᱱᱟ ᱚᱸᱰᱮ ᱵᱟᱭ ᱛᱤᱭᱳᱜ ᱞᱮᱱᱠᱷᱟᱱ ᱪᱮᱫ ᱪᱚᱝ ᱦᱩᱭ ᱠᱚᱜ᱾ ᱟᱹᱰᱤ ᱫᱤᱱ ᱞᱟᱦᱟ ᱠᱷᱚᱱ ᱫᱟᱢᱤᱱᱤ ᱠᱚ ᱨᱮᱱ ᱥᱟᱱᱛᱟᱞ ᱠᱚ ᱫᱷᱟᱢ ᱨᱚᱠᱚᱛ ᱠᱟᱛᱮ ᱚᱲᱟᱜ ᱫᱩᱣᱟᱹᱨ ᱵᱮᱱᱟᱣ, ᱦᱟᱥᱟ ᱛᱮᱭᱟᱨ ᱟᱨ ᱪᱟᱥ ᱟᱵᱟᱫ ᱠᱟᱹᱢᱤ ᱨᱮ ᱞᱟᱹᱜᱤᱭᱟᱹ ᱯᱟᱲᱟᱣ ᱟᱠᱟᱱ ᱛᱮ ᱩᱱᱠᱩ ᱫᱚ ᱵᱟᱹᱭ ᱵᱟᱹᱭ ᱛᱮ ᱟᱯᱱᱟᱨ ᱡᱟᱸᱜᱟ ᱛᱮᱠᱚ ᱛᱮᱸᱜᱳ ᱠᱮᱴᱮᱡ ᱞᱮᱱᱟ᱾ ᱚᱱᱟᱛᱮ ᱚᱱᱟ ᱵᱤᱫᱟᱹᱞ ᱨᱮᱱ ᱦᱚᱲ ᱠᱚᱫᱚ ᱵᱟᱸᱫᱤ ᱯᱮᱨᱮᱡ ᱦᱳᱲᱳ ᱪᱟᱣᱞᱮ, ᱜᱚᱲᱟ ᱯᱮᱨᱮᱡ ᱜᱟᱹᱭ ᱠᱟᱰᱟ ᱟᱨ ᱥᱟᱜᱟᱞ ᱥᱟᱜᱟᱞ ᱥᱤᱢ ᱥᱩᱠᱨᱤ, ᱢᱤᱦᱩ ᱢᱮᱨᱚᱢ ᱛᱟᱦᱮᱸ ᱠᱟᱱ ᱛᱟᱠᱚᱣᱟ᱾ ᱩᱱᱠᱩᱣᱟᱜ ᱪᱤᱡᱽ ᱵᱟᱹᱥᱩᱫ ᱧᱮᱞᱛᱮ ᱫᱟᱢᱤᱱᱤ ᱠᱚ ᱵᱟᱦᱨᱮ ᱠᱷᱚᱱ ᱵᱮᱯᱟᱨᱤᱭᱟᱹ ᱟᱨ ᱢᱚᱦᱟᱡᱚᱱ ᱠᱚᱫᱚ ᱠᱷᱟᱛᱟ ᱠᱮ ᱠᱷᱟᱛᱟ ᱚᱸᱰᱮ ᱵᱚᱞᱚ ᱠᱟᱛᱮ ᱜᱤᱨᱟᱹᱵᱟᱹᱥᱤ ᱠᱚ ᱮᱦᱚᱵ ᱮᱱᱟ ᱟᱨ ᱩᱱᱠᱩᱣᱟᱜ ᱪᱤᱡᱽ ᱵᱟᱹᱥᱩᱫ, ᱡᱩᱢᱤ ᱡᱟᱭᱜᱟ ᱮᱢᱟᱱ ᱜᱟᱵᱚᱡ ᱡᱚᱝ ᱞᱟᱹᱜᱤᱫ ᱠᱚ ᱦᱟᱨᱦᱟᱣ ᱟᱠᱟᱱ ᱛᱟᱦᱮᱸ ᱠᱟᱱᱟ᱾ ᱛᱚᱵᱮ ᱡᱚᱛᱚ ᱠᱷᱚᱱ ᱠᱟᱴᱡᱤᱵᱟᱹ ᱟᱨ ᱢᱟᱭᱟᱢ ᱡᱮᱢᱵᱮᱫ ᱦᱚᱲ ᱫᱚ ᱦᱩᱭᱩᱜ ᱠᱟᱱᱟ ᱡᱩᱢᱤᱫᱟᱨ ᱟᱨ ᱢᱚᱦᱟᱡᱚᱱ ᱠᱚᱫᱚ᱾ ᱩᱱᱠᱩ ᱫᱚ ᱛᱤ ᱛᱤ ᱥᱟᱯᱟᱵ ᱠᱟᱛᱮ ᱫᱟᱢᱤᱱᱤ ᱠᱚ ᱨᱮᱱ ᱥᱟᱱᱟᱢ ᱥᱟᱱᱛᱟᱞ ᱪᱟᱥᱟ ᱦᱚᱯᱚᱱᱟᱜ ᱡᱩᱢᱤ ᱡᱟᱭᱜᱟ, ᱪᱤᱡᱽ ᱵᱟᱹᱥᱩᱫ ᱨᱮᱡ ᱠᱮᱫ ᱠᱚᱛᱮ ᱠᱚ ᱜᱚᱞᱟᱢ ᱠᱮᱫ ᱠᱚᱣᱟ᱾ ᱱᱚᱛᱮ ᱤᱥᱴ ᱤᱱᱰᱤᱭᱟ ᱠᱳᱢᱯᱟᱱᱤ ᱨᱮᱱ ᱥᱚᱨᱠᱟᱨ ᱫᱟᱢᱤᱱᱤ ᱠᱚ ᱨᱮᱱ ᱥᱟᱱᱛᱟᱞ ᱠᱚ ᱠᱷᱚᱱ ᱵᱚᱪᱷᱚᱨ ᱠᱮ ᱵᱚᱪᱷᱚᱨ ᱵᱟᱹᱲᱛᱤ ᱠᱷᱚᱱ ᱵᱟᱹᱲᱛᱤ ᱠᱷᱟᱡᱽᱱᱟ ᱩᱴᱷᱟᱹᱣ ᱠᱚ ᱢᱮᱱᱮᱫ ᱠᱟᱱ ᱛᱟᱦᱮᱸ ᱠᱟᱱᱟ᱾ ᱥᱚᱨᱠᱟᱨ ᱵᱟᱦᱟᱫᱩᱨ ᱩᱱᱠᱩᱣᱟᱜ ᱵᱷᱟᱹᱞᱟᱹᱭ ᱥᱮᱡ ᱵᱟᱠᱚ ᱢᱮᱫ ᱞᱩᱛᱩᱨᱟᱜ ᱠᱟᱱᱟ᱾ ᱩᱱᱠᱩᱣᱟᱜ ᱵᱳᱜᱮ ᱵᱟᱹᱲᱤᱡ ᱨᱮᱭᱟᱜ ᱵᱷᱟᱨ ᱡᱩᱢᱤᱫᱟᱨ ᱢᱚᱦᱟᱡᱚᱱ ᱠᱚ ᱡᱤᱢᱟᱹᱣ ᱟᱠᱚᱛᱮ ᱟᱯᱱᱟᱨᱟᱜ ᱫᱟᱭᱤᱠ ᱠᱚ ᱦᱤᱲᱤᱧᱚᱜᱼᱟᱱᱟ᱾ ᱚᱱᱟᱛᱮ ᱥᱤᱵᱩᱨᱤᱭᱟᱹ ᱡᱩᱢᱤᱫᱟᱨ, ᱥᱩᱫᱽᱠᱷᱚᱨ ᱢᱚᱦᱟᱡᱚᱱ ᱟᱨ ᱜᱷᱩᱥ ᱡᱚᱡᱚᱢ ᱫᱟᱨᱳᱜᱟ, ᱯᱩᱞᱤᱥ ᱯᱮᱭᱟᱫᱟ ᱟᱨ ᱠᱟᱪᱟᱦᱟᱨᱤ ᱨᱮᱱ ᱟᱢᱞᱟ ᱠᱟᱯᱞᱟ ᱦᱟᱹᱠᱤᱢ ᱮᱢᱟᱱ ᱠᱚ ᱟᱛᱮ ᱢᱤᱫᱴᱮᱱ ᱵᱮᱥᱟᱹᱜᱩᱱ ᱠᱷᱮᱢᱚᱛᱟ ᱨᱮᱭᱟᱜ ᱢᱟᱰᱮᱨ ᱛᱮᱭᱟᱨ ᱮᱱᱟ᱾ ᱚᱱᱟ ᱵᱮᱥᱟᱹᱜᱩᱱ ᱠᱷᱮᱢᱚᱛᱟ ᱪᱮᱛᱟᱱ ᱴᱮᱦᱟᱰ ᱮᱱᱟ ᱥᱟᱱᱛᱟᱞ ᱦᱚᱯᱚᱱᱟᱜ ᱢᱚᱞᱚᱝ ᱫᱚ᱾ ᱟᱨ ᱚᱱᱟ ᱵᱮᱥᱟᱹᱜᱩᱱ ᱠᱷᱮᱢᱚᱛᱟ ᱨᱮᱭᱟᱜ ᱵᱟᱨᱭᱟ ᱢᱩᱞ ᱦᱤᱥᱟᱹᱫᱟᱹᱨ ᱠᱤᱱ ᱦᱩᱭᱩᱜ ᱠᱟᱱᱟ ᱟᱢᱲᱟ ᱯᱟᱲᱟ ᱨᱮᱱ ᱢᱟᱦᱟᱡᱚᱱ ᱠᱮᱱᱟᱨᱟᱢ ᱵᱷᱚᱜᱚᱛ ᱟᱨ ᱫᱤᱜᱷᱤ ᱛᱷᱟᱱᱟ ᱨᱮᱱ ᱫᱟᱨᱳᱜᱟ ᱢᱚᱦᱮᱥᱞᱟᱞ ᱫᱚᱛᱛᱚ᱾ ᱩᱱᱠᱤᱱ ᱫᱚ ᱢᱤᱫ ᱜᱟᱱᱰᱳ ᱢᱤᱫ ᱢᱟᱹᱪᱤ ᱦᱚᱲ ᱠᱤᱱ ᱛᱟᱦᱮᱸ ᱠᱟᱱᱟ᱾ ᱟᱫᱚ ᱵᱚᱱ ᱧᱮᱞᱟ ᱜᱟᱨᱵᱷᱩ ᱢᱟᱹᱡᱷᱤ ᱫᱚ ᱠᱮᱱᱟᱨᱟᱢ ᱟᱯᱱᱟᱨ ᱛᱟᱵᱮ ᱨᱮ ᱫᱚᱦᱚᱭᱮ ᱞᱟᱹᱜᱤᱫ ᱪᱮᱫ ᱞᱮᱠᱟ ᱩᱱᱤ ᱯᱟᱸᱡᱟ ᱵᱟᱲᱟᱭᱮ ᱠᱟᱱᱟ᱾ ᱢᱤᱫ ᱫᱷᱟᱣ ᱠᱮᱱᱟᱨᱟᱢ ᱢᱤᱫᱴᱮᱱ ᱯᱷᱟᱹᱥᱤᱭᱟᱨᱟ ᱩᱯᱟᱹᱭ ᱟᱯᱱᱟᱨ ᱠᱟᱛᱮ ᱜᱟᱨᱵᱷᱩ ᱨᱤᱱ ᱨᱮᱭᱟᱜ ᱡᱷᱟᱹᱞᱤ ᱛᱮ ᱡᱷᱟᱹᱞᱤᱭᱮ ᱞᱟᱹᱜᱤᱫ ᱮ ᱨᱤᱠᱟᱹ ᱞᱮᱫᱟ᱾ ᱠᱮᱱᱟᱨᱟᱢ ᱯᱮᱭᱟᱫᱟ ᱥᱚᱸᱜᱮ ᱠᱟᱛᱮ ᱜᱟᱨᱵᱷᱩ ᱨᱮᱱ ᱜᱟᱹᱭ ᱠᱟᱰᱟ ᱡᱟᱹᱵᱤᱫ ᱠᱚ ᱞᱟᱹᱜᱤᱫ ᱮ ᱦᱮᱡ ᱮᱱᱟ᱾ ᱜᱟᱨᱵᱷᱩ ᱟᱛᱳ ᱦᱚᱲ ᱠᱚ ᱦᱚᱦᱚ ᱠᱟᱛᱮ ᱠᱮᱱᱟᱨᱟᱢ ᱟᱨ ᱟᱡ ᱥᱚᱸᱜᱮ ᱛᱮᱱ ᱠᱚᱭ ᱞᱟᱜᱟ ᱰᱤᱜᱽᱞᱟᱹᱣ ᱠᱮᱫ ᱠᱚᱣᱟ᱾ ᱟᱫᱚ ᱠᱮᱱᱟᱨᱟᱢ ᱢᱚᱦᱮᱥ ᱫᱟᱨᱚᱜᱟ ᱥᱚᱸᱜᱮ ᱠᱟᱛᱮ ᱨᱩᱣᱟᱹᱲ ᱦᱮᱡ ᱮᱱᱟ᱾ ᱫᱟᱨᱚᱜᱟ ᱴᱷᱮᱱ ᱠᱮᱱᱟᱨᱟᱢᱟᱜ ᱞᱟᱹᱞᱤᱥ ᱫᱚ ᱱᱚᱣᱟ ᱜᱮ ᱛᱟᱦᱮᱸ ᱠᱟᱱᱟ ᱡᱮ ᱜᱟᱹᱨᱵᱷᱩ ᱫᱚ ᱥᱚᱨᱠᱟᱨ ᱨᱮᱱ ᱯᱮᱭᱟᱫᱟᱭ ᱫᱟᱞ ᱠᱮᱫᱮᱭᱟ᱾ ᱚᱱᱟᱛᱮ ᱫᱟᱨᱚᱜᱟ ᱡᱮᱢᱚᱱ ᱜᱟᱹᱨᱵᱷᱩ ᱛᱚᱞ ᱠᱟᱛᱮ ᱤᱫᱤ ᱛᱚᱨᱟᱭ ᱟᱨ ᱡᱮᱦᱮᱞ ᱨᱮ ᱦᱟᱡᱚᱛ ᱚᱪᱚᱭᱮ, ᱚᱱᱟ ᱞᱟᱹᱜᱤᱫ ᱠᱮᱱᱟᱨᱟᱢ ᱫᱟᱨᱚᱜᱟ ᱴᱷᱮᱱᱮ ᱱᱮᱦᱚᱨ ᱮᱱᱟ᱾ ᱡᱮᱦᱮᱞ ᱛᱮ ᱥᱮᱱ ᱞᱮᱱ ᱠᱷᱟᱱᱮ ᱜᱩᱡᱩᱜᱼᱟᱭ ᱢᱮᱱᱛᱮ ᱜᱟᱹᱨᱵᱷᱩ ᱫᱚᱭ ᱵᱩᱡᱷᱟᱹᱣ ᱠᱮᱫᱟ᱾ ᱚᱱᱟᱛᱮ ᱮᱴᱟᱜ ᱡᱟᱦᱟᱱ ᱩᱯᱟᱹᱭ ᱵᱟᱝᱛᱮ ᱜᱟᱹᱨᱵᱷᱩ ᱫᱚ ᱫᱟᱨᱚᱜᱟ ᱢᱤᱫᱴᱮᱱ ᱜᱟᱹᱭ, ᱯᱮᱭᱟᱫᱟ ᱢᱤᱫᱴᱮᱱ ᱢᱤᱦᱩ ᱟᱨ ᱥᱤᱯᱟᱹᱦᱤ ᱠᱚ ᱢᱤᱢᱤᱫ ᱦᱚᱲ ᱛᱷᱚᱲᱟ ᱜᱟᱱ ᱴᱟᱠᱟ ᱮᱢᱟ ᱠᱚ ᱦᱩᱭ ᱞᱮᱱ ᱛᱟᱭᱟ᱾ ᱴᱟᱠᱟ ᱫᱚ ᱠᱮᱱᱟᱨᱟᱢ ᱴᱷᱮᱱ ᱠᱷᱚᱱ ᱨᱤᱱ ᱞᱮᱠᱟᱛᱮᱭ ᱦᱟᱛᱟᱣ ᱠᱮᱫᱟ᱾ ᱟᱨ ᱚᱱᱟ ᱤᱭᱟᱹᱛᱮ ᱠᱮᱱᱟᱨᱟᱢᱮ ᱚᱰᱚᱠ ᱠᱮᱫ ᱠᱟᱜᱚᱡᱽ ᱨᱮ ᱴᱤᱯ ᱪᱷᱟᱯ ᱮᱢ ᱦᱩᱭ ᱞᱮᱱ ᱛᱟᱭᱟ᱾ ᱟᱫᱚ ᱜᱟᱹᱨᱵᱷᱩ ᱢᱟᱹᱡᱷᱤ ᱫᱚ ᱠᱮᱱᱟᱨᱟᱢ ᱴᱷᱮᱱ ᱜᱳᱞᱟᱢ ᱞᱮᱠᱟᱛᱮᱭ ᱵᱟᱦᱟᱞ ᱮᱱᱟ᱾ ᱢᱮᱱᱠᱷᱟᱱ ᱜᱟᱹᱨᱵᱷᱩ ᱫᱚ ᱰᱷᱮᱨ ᱫᱤᱱ ᱠᱮᱱᱟᱨᱟᱢ ᱴᱷᱮᱱ ᱠᱚᱵᱚᱡᱚᱜ ᱫᱚ ᱵᱟᱭ ᱠᱩᱥᱤ ᱞᱮᱱᱟ᱾ ᱩᱱᱤ ᱫᱚ ᱫᱤᱞᱜᱟᱹᱨᱤᱭᱟᱹ ᱟᱨ ᱥᱟᱫᱷᱤᱱ ᱪᱮᱛᱟᱣᱟᱱ ᱦᱚᱲᱮ ᱛᱟᱦᱮᱸ ᱠᱟᱱᱟ᱾ ᱠᱮᱱᱟᱨᱟᱢ ᱦᱚᱛᱮᱛᱮ ᱟᱡ ᱪᱮᱛᱟᱱ ᱞᱟᱫᱮ ᱟᱠᱟᱱ ᱜᱳᱞᱟᱢᱤ ᱨᱮᱭᱟᱜ ᱟᱨᱟᱲ ᱦᱩᱢᱪᱟᱜ ᱜᱤᱰᱤ ᱠᱟᱛᱮ ᱩᱱᱤ ᱫᱚ ᱧᱤᱨ ᱪᱟᱞᱟᱣ ᱮᱱᱟ᱾ ᱛᱚᱵᱮ ᱠᱮᱱᱟᱨᱟᱢ ᱟᱨᱦᱚᱸ ᱩᱱᱤ ᱛᱚᱞᱮ ᱞᱟᱹᱜᱤᱫ ᱥᱩᱥᱤᱭᱮ ᱱᱟᱢ ᱵᱟᱲᱟᱭ ᱠᱟᱱ ᱛᱟᱦᱮᱸ ᱠᱟᱱᱟ᱾ ᱢᱩᱪᱟᱹᱫ ᱨᱮ ᱯᱟᱹᱣᱨᱟᱹ ᱪᱩᱣᱟᱹᱜ ᱨᱮᱭᱟᱜ ᱡᱷᱩᱴᱟ ᱞᱟᱹᱞᱤᱥ ᱛᱮ ᱢᱚᱦᱮᱥ ᱫᱟᱨᱚᱜᱟ ᱦᱚᱛᱮᱛᱮ ᱥᱟᱵ ᱚᱪᱚ ᱠᱮᱫᱮᱭᱟ᱾ ᱱᱚᱛᱮ ᱠᱮᱱᱟᱨᱟᱢ ᱫᱚ ᱯᱤᱯᱲᱟ ᱨᱮᱱ ᱦᱟᱲᱢᱟ ᱫᱮᱥ ᱢᱟᱹᱡᱷᱤ ᱵᱟᱭ ᱧᱮᱞ ᱥᱟᱦᱚ ᱫᱟᱲᱮᱭᱟᱭ ᱠᱟᱱᱟ᱾ ᱦᱟᱲᱢᱟ ᱫᱚ ᱠᱮᱱᱟᱨᱟᱢ ᱴᱷᱮᱱ ᱨᱤᱱ ᱵᱟᱭ ᱦᱟᱛᱟᱣᱟ, ᱚᱱᱟᱛᱮ ᱩᱱᱤᱭᱟᱜ ᱡᱩᱢᱤ ᱡᱟᱭᱜᱟ ᱵᱟᱭ ᱨᱮᱡ ᱫᱟᱲᱮᱭᱟᱜ ᱛᱟᱭᱛᱮ ᱠᱮᱱᱟᱨᱟᱢ ᱩᱱᱤ ᱩᱯᱟᱨ ᱛᱮ ᱮᱫᱽᱨᱮ ᱟᱠᱟᱱ ᱛᱟᱦᱮᱸ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱟᱢᱲᱟᱯᱟᱲᱟ ᱨᱮᱱ ᱢᱟᱦᱟᱡᱚᱱ ᱠᱮᱱᱟᱨᱟᱢ ᱵᱷᱚᱜᱚᱛ ᱯᱤᱯᱲᱟ ᱨᱮᱱ ᱦᱟᱲᱢᱟ ᱫᱮᱥ ᱢᱟᱹᱡᱷᱤ ᱟᱨ ᱟᱢᱜᱟᱪᱷᱤᱭᱟ ᱨᱮᱱ ᱜᱟᱹᱨᱵᱷᱩ ᱢᱟᱹᱡᱷᱤ ᱵᱤᱨᱩᱫᱽ ᱨᱮ ᱡᱷᱩᱴᱟ ᱢᱟᱢᱞᱟ ᱫᱟᱭᱮᱨ ᱠᱟᱛᱮ ᱟᱫᱟᱞᱚᱛ ᱠᱷᱚᱱ ᱩᱱᱠᱤᱱᱟᱜ ᱫᱷᱚᱱ ᱫᱩᱨᱤᱵᱽ ᱟᱨ ᱢᱟᱞᱡᱟᱞ ᱠᱚᱲᱚᱠ ᱞᱟᱹᱜᱤᱫ ᱯᱟᱨᱣᱟᱱᱟᱭ ᱦᱟᱢᱮᱴ ᱠᱮᱫᱟ᱾ ᱩᱱᱠᱤᱱ ᱫᱚ ᱵᱟᱝᱠᱤᱱ ᱵᱟᱛᱟᱣ ᱞᱮᱫᱛᱮ ᱫᱤᱜᱷᱤ ᱛᱷᱟᱱᱟ ᱨᱮᱱ ᱫᱟᱨᱚᱜᱟ ᱢᱚᱦᱮᱥᱞᱟᱞ ᱫᱚᱛᱛᱚ ᱴᱷᱮᱱᱮ ᱞᱟᱹᱞᱤᱥ ᱠᱮᱫᱟ, ᱵᱟᱝᱢᱟ ᱥᱚᱨᱠᱟᱨᱟᱜ ᱠᱟᱹᱢᱤᱨᱮ ᱟᱠᱚᱴ ᱠᱤᱱ ᱥᱤᱨᱡᱟᱹᱣ ᱮᱫᱟ ᱢᱮᱱᱛᱮ᱾ ᱠᱷᱟᱱ ᱢᱚᱦᱮᱥ ᱫᱟᱨᱚᱜᱟ ᱠᱮᱱᱟᱨᱟᱢ ᱥᱚᱸᱜᱮ ᱠᱟᱛᱮ ᱟᱨ ᱥᱤᱯᱟᱹᱦᱤ ᱟᱱᱛᱮ ᱦᱟᱲᱢᱟ ᱫᱮᱥ ᱢᱟᱹᱡᱷᱤ ᱟᱨ ᱜᱟᱹᱨᱵᱷᱩ ᱢᱟᱹᱡᱷᱤ ᱛᱤᱠᱤᱱ ᱛᱚᱞ ᱠᱟᱛᱮ ᱵᱷᱟᱜᱚᱞᱯᱩᱨ ᱛᱮ ᱤᱫᱤᱭᱮᱫ ᱠᱤᱱ ᱛᱟᱦᱮᱸ ᱠᱟᱱᱟ᱾ ᱱᱚᱣᱟ ᱠᱷᱚᱵᱚᱨ ᱩᱥᱟᱹᱨᱟ ᱥᱤᱫᱩ ᱠᱟᱹᱱᱦᱩ ᱴᱷᱮᱱ ᱥᱮᱴᱮᱨᱮᱱᱟ᱾ ᱩᱱᱠᱤᱱ ᱫᱚ ᱥᱟᱸᱜᱮ ᱦᱟᱛᱤᱭᱟᱨᱟᱱ ᱯᱷᱟᱹᱫ ᱟᱱᱛᱮ ᱯᱟᱸᱪᱠᱟᱹᱴᱤᱭᱟᱹ ᱵᱟᱲᱮ ᱫᱟᱨᱮ ᱵᱩᱴᱟᱹᱨᱮ ᱵᱷᱟᱜᱚᱞᱯᱩᱨ ᱥᱮᱱᱚᱜ ᱦᱚᱨ ᱨᱮ ᱢᱚᱦᱮᱥ ᱫᱟᱨᱚᱜᱟ ᱟᱨ ᱠᱮᱱᱟᱨᱟᱢ ᱵᱷᱚᱜᱚᱛ ᱛᱤᱠᱤᱱ ᱛᱟᱺᱜᱤ ᱛᱟᱲᱟᱜ ᱮᱫ ᱠᱤᱱ ᱛᱟᱦᱮᱸ ᱠᱟᱱᱟ᱾ ᱠᱮᱱᱟᱨᱟᱢ ᱟᱨ ᱢᱚᱦᱮᱥ ᱫᱟᱨᱚᱜᱟ ᱛᱤᱠᱤᱱ ᱥᱮᱴᱮᱨ ᱞᱮᱱᱨᱮ ᱥᱤᱫᱩ ᱠᱟᱹᱱᱦᱩ ᱛᱤᱠᱤᱱᱟᱜ ᱤᱥᱟᱨᱟᱛᱮ ᱥᱟᱱᱛᱟᱞ ᱯᱷᱟᱹᱫ ᱫᱚ ᱩᱱᱠᱤᱱᱟᱜ ᱦᱚᱨ ᱮᱥᱮᱫ ᱠᱟᱛᱮ ᱠᱚ ᱛᱮᱸᱜᱚᱭᱮᱱᱟ᱾ ᱢᱚᱦᱮᱥ ᱫᱟᱨᱚᱜᱟ ᱦᱚᱨ ᱟᱲᱟᱜ ᱞᱟᱹᱜᱤᱫ ᱥᱟᱱᱛᱟᱲ ᱠᱚᱭ ᱦᱩᱠᱩᱢᱟᱫ ᱠᱚᱣᱟ᱾ ᱩᱱᱫᱚ ᱠᱟᱹᱱᱦᱩ ᱟᱸᱴ ᱟᱲᱟᱝ ᱛᱮ ᱟᱹᱠᱤᱱᱟᱜ ᱨᱟᱡᱽ ᱦᱩᱠᱩᱢ ᱵᱟᱛᱟᱣ ᱞᱟᱹᱜᱤᱫ ᱢᱚᱦᱮᱥ ᱫᱟᱨᱚᱜᱟᱭ ᱢᱮᱛᱟᱫᱮᱭᱟ᱾ ᱵᱟᱱᱟᱨ ᱯᱟᱦᱴᱟ ᱢᱩᱫᱽᱨᱮ ᱨᱮᱴᱮᱯᱮᱴᱮ ᱮᱦᱚᱵ ᱮᱱᱟ᱾ ᱜᱳᱞᱢᱟᱞ ᱦᱚᱸ ᱥᱤᱨᱡᱟᱹᱣ ᱞᱮᱱᱟ᱾ ᱜᱟᱨᱵᱷᱩ ᱫᱚ ᱠᱮᱱᱟᱨᱟᱢ ᱩᱯᱟᱹᱨ ᱛᱮ ᱮᱫᱽᱨᱮ ᱫᱩᱜᱩᱨ ᱫᱩᱜᱩᱨ ᱡᱚᱞ ᱞᱮᱱ ᱛᱟᱭᱟ᱾ ᱟᱪᱠᱟ ᱜᱮ ᱢᱤᱫ ᱦᱚᱲ ᱴᱷᱮᱱ ᱠᱷᱚᱱ ᱠᱟᱹᱯᱤ ᱦᱟᱛᱟᱣ ᱜᱚᱫ ᱠᱟᱛᱮ ᱠᱮᱱᱟᱨᱟᱢᱮ ᱦᱩᱵᱟᱹᱜ ᱵᱷᱤᱸᱫᱟᱹᱲ ᱠᱮᱫᱮᱭᱟ ᱟᱨᱮ ᱢᱟᱜ ᱜᱚᱡ ᱠᱮᱫᱮᱭᱟ᱾ ᱠᱷᱟᱱ ᱜᱮ ᱜᱟᱨᱵᱷᱩ ᱫᱚ ᱛᱷᱟᱨ ᱛᱷᱟᱨᱟᱣ ᱠᱟᱱ ᱫᱟᱨᱚᱜᱟ ᱴᱷᱮᱱᱮ ᱥᱮᱱ ᱜᱚᱫ ᱮᱱᱟ᱾ ᱫᱟᱨᱚᱜᱟ ᱫᱚ ᱧᱤᱨ ᱯᱷᱚᱲᱚᱜ ᱞᱟᱹᱜᱤᱫ ᱮ ᱨᱤᱠᱟᱹ ᱠᱮᱫᱟ, ᱢᱮᱱᱠᱷᱟᱱ ᱵᱟᱭ ᱫᱟᱲᱮᱭᱟᱫᱟ᱾ ᱜᱟᱨᱵᱷᱩ ᱫᱚ ᱧᱤᱨ ᱥᱮᱱ ᱠᱟᱛᱮ ᱢᱟᱜ ᱵᱷᱤᱸᱫᱟᱹᱲ ᱠᱮᱫᱮᱭᱟ, ᱥᱩᱢᱟᱹᱨ ᱩᱛᱟᱹᱨ ᱠᱮᱫᱮᱭᱟ᱾ ᱩᱱᱫᱚ ᱠᱟᱹᱱᱦᱩ ᱦᱩᱞ ᱦᱩᱞ ᱢᱮᱱᱛᱮ ᱦᱚᱦᱚᱭ ᱛᱩᱞᱩᱡ ᱮ ᱞᱟᱹᱭ ᱥᱟᱰᱮ ᱠᱮᱫᱟ, ᱵᱟᱝᱢᱟ ᱦᱩᱞ ᱫᱚ ᱮᱦᱚᱵ ᱮᱱᱟ᱾ ᱫᱟᱨᱚᱜᱟ, ᱦᱟᱹᱠᱤᱢ, ᱥᱚᱨᱠᱟᱨ ᱡᱚᱛᱚ ᱠᱚᱣᱟᱜ ᱮᱠᱛᱤᱭᱟᱨᱤ ᱫᱚ ᱪᱟᱵᱟᱭᱮᱱᱟ᱾ ᱦᱚᱲ ᱦᱚᱯᱚᱱ ᱠᱚᱣᱟᱜ ᱨᱟᱡᱽ ᱦᱮᱡ ᱮᱱᱟ᱾ ᱜᱟᱨᱵᱷᱩ ᱫᱚ ᱡᱚᱛᱚ ᱦᱚᱲ ᱟᱹᱰᱤ ᱠᱚ ᱥᱟᱨᱦᱟᱣ ᱠᱮᱫᱮᱭᱟ᱾ ᱩᱱᱤ ᱫᱚ ᱢᱟᱹᱲᱤ ᱯᱷᱮᱰ ᱨᱮ ᱛᱤᱸᱜᱩ ᱟᱠᱟᱱᱟ᱾ ᱫᱷᱳᱨᱚ ᱫᱷᱚᱥᱚ ᱜᱟᱢᱪᱷᱟ ᱟᱨ ᱢᱟᱭᱟᱢ ᱛᱮ ᱛᱷᱚᱨᱚ ᱛᱷᱚᱯᱚ ᱟᱠᱟᱱᱟ᱾ ᱟᱸᱫᱽ ᱢᱟᱸᱫᱽ ᱜᱮ ᱵᱩᱡᱷᱟᱹᱣ ᱠᱟᱱᱟ᱾ ᱡᱚᱫ ᱵᱚᱫᱟᱣ ᱟᱠᱟᱱ ᱠᱟᱹᱯᱤ ᱫᱚᱭ ᱢᱟᱞᱜᱟᱣ ᱵᱟᱲᱟᱭᱮᱫᱟ ᱟᱨ ᱵᱟᱦᱟᱫᱩᱨᱤ ᱨᱮᱭᱟᱜ ᱮ ᱦᱚᱦᱚᱭ ᱞᱟᱹᱜᱤᱫ ᱟᱹᱰᱤ ᱟᱸᱴ ᱮ ᱠᱩᱲᱯᱟᱲ ᱮᱫᱟ᱾ ᱢᱮᱱᱠᱷᱟᱱ ᱠᱷᱟᱭ ᱠᱷᱚᱭ ᱠᱷᱚᱱ ᱵᱟᱹᱲᱛᱤ ᱟᱲᱟᱝ ᱜᱮ ᱵᱟᱝ ᱩᱰᱩᱠᱚᱜ ᱠᱟᱱ ᱛᱟᱭᱟ᱾ ᱥᱤᱫᱚ ᱫᱚᱭ ᱢᱮᱱ ᱠᱮᱫᱟ, ᱜᱟᱨᱵᱷᱩ ᱫᱚ ᱟᱥᱚᱞᱤᱡ ᱦᱚᱲ ᱠᱟᱱᱟᱭ᱾ ᱠᱮᱱᱟᱨᱟᱢᱮ ᱢᱟᱜ ᱞᱮᱫᱮ ᱠᱟᱹᱯᱤ ᱟᱱᱛᱮ ᱜᱟᱨᱵᱷᱩ ᱫᱚ ᱟᱢᱜᱟᱪᱷᱤᱭᱟᱹ ᱛᱮᱭ ᱦᱮᱡ ᱮᱱᱟ᱾ ᱠᱟᱹᱯᱤ ᱫᱚ ᱮᱱᱠᱟ ᱜᱮ ᱢᱟᱭᱟᱢ ᱛᱷᱚᱨᱚ ᱛᱚᱯᱚ ᱜᱮᱭᱟ ᱟᱨ ᱦᱚᱲᱢᱚ ᱟᱨ ᱠᱤᱪᱨᱤᱡ ᱨᱮᱭᱟᱜ ᱢᱟᱭᱟᱢ ᱦᱚᱸ ᱵᱟᱭ ᱟᱹᱨᱩᱵ ᱜᱤᱰᱤ ᱟᱠᱟᱫᱟ᱾ ᱞᱚᱨᱟᱣ ᱟᱠᱟᱱᱟᱭ ᱟᱨ ᱵᱟᱝᱠᱷᱟᱱᱮ ᱵᱩᱞ ᱟᱠᱟᱱᱟ ᱥᱮ ᱵᱟᱱᱟᱨ ᱜᱮ᱾ ᱯᱟᱨᱠᱚᱢ ᱨᱮ ᱮᱨᱥᱤᱝ ᱛᱚᱨᱥᱤᱝ ᱵᱟᱲᱟᱭ ᱠᱟᱱᱟ ᱟᱨ ᱵᱚᱜᱮᱛᱮ ᱠᱤᱠᱤᱭᱟᱹᱣ ᱠᱟᱱᱟ ᱟᱨ ᱵᱟᱣᱞᱟᱦᱟ ᱦᱚᱲ ᱞᱮᱠᱟ ᱜᱟᱞᱵᱟᱴ ᱥᱟᱞᱵᱟᱴ ᱮ ᱨᱚᱲᱟ᱾ ᱦᱚᱲ ᱦᱚᱯᱚᱱ ᱨᱮᱱ ᱨᱟᱡᱟ ᱠᱟᱱᱟᱭ ᱢᱮᱱᱛᱮ ᱞᱟᱹᱭᱚᱜᱚᱜ ᱠᱟᱱᱟ ᱟᱨ ᱩᱱ ᱢᱟᱨᱟᱝ ᱦᱩᱫᱟᱹᱭ ᱱᱟᱣᱟᱱᱛᱮ ᱨᱟᱡᱽ ᱞᱮᱠᱟ ᱪᱷᱮᱡ ᱵᱷᱮᱡ ᱡᱚᱢ ᱧᱩᱭ ᱨᱮᱭᱟᱜ ᱵᱚᱱᱫᱚᱵᱚᱥ ᱮ ᱟᱨᱟᱢ ᱠᱟᱱᱟ, ᱡᱮᱢᱚᱱ ᱫᱤᱥᱚᱢ ᱦᱚᱲ ᱠᱚ ᱵᱟᱰᱟᱭ᱾ ᱠᱩᱞᱦᱤ ᱨᱮᱭᱟᱜ ᱵᱟᱱᱟᱨ ᱯᱟᱦᱴᱟ ᱱᱟᱣᱟ ᱵᱷᱟᱡᱟᱱ ᱫᱚᱲᱚᱢ ᱚᱪᱚ ᱠᱮᱫ ᱠᱚᱣᱟ, ᱪᱮᱛᱟᱱ ᱠᱷᱚᱱ ᱞᱟᱛᱟᱨ ᱴᱚᱞᱟ ᱦᱟᱹᱵᱤᱡ᱾ ᱚᱱᱟ ᱠᱚᱨᱮ ᱠᱮᱱᱟᱨᱟᱢᱟᱜ ᱜᱚᱞᱟ ᱠᱷᱚᱱ ᱪᱟᱣᱞᱮ ᱟᱹᱜᱩ ᱠᱟᱛᱮ ᱦᱟᱺᱰᱤ ᱮ ᱫᱚᱦᱚ ᱚᱪᱚ ᱠᱮᱫ ᱠᱚᱣᱟ᱾ ᱦᱚᱲ ᱦᱚᱯᱚᱱ ᱨᱮᱱ ᱨᱟᱡᱟ ᱠᱟᱱᱟᱭ ᱢᱮᱱᱛᱮ ᱟᱛᱳ ᱦᱚᱲ ᱠᱚ ᱯᱟᱹᱛᱭᱟᱹᱣ ᱮᱱᱟ᱾ ᱜᱟᱨᱵᱷᱩ ᱫᱚ ᱮᱠᱟᱞᱛᱮ ᱠᱚᱝᱠᱟ ᱞᱮᱠᱟ ᱪᱟᱵᱟ ᱟᱠᱟᱱᱟᱭ᱾ ᱰᱷᱮᱨ ᱫᱤᱱ ᱩᱱᱤ ᱫᱚ ᱚᱱᱠᱟ ᱛᱟᱦᱮᱸ ᱦᱚᱪᱚᱣᱟᱭ ᱫᱚ ᱵᱮᱥ ᱵᱟᱝ ᱦᱩᱭᱩᱜᱼᱟ᱾ ᱚᱱᱟᱛᱮ ᱥᱤᱫᱚ ᱠᱟᱹᱱᱦᱩ ᱫᱚ ᱦᱩᱠᱩᱢ ᱠᱤᱱ ᱮᱢᱟᱫ ᱠᱚᱣᱟ, ᱡᱮᱢᱚᱱ ᱜᱟᱨᱵᱷᱩ ᱫᱚᱠᱚ ᱥᱟᱵ ᱟᱹᱜᱩᱭᱮ᱾ ᱜᱟᱨᱵᱷᱩ ᱫᱚ ᱥᱚᱨᱚᱥ ᱩᱛᱟᱹᱨᱤᱡ ᱵᱤᱨ ᱵᱟᱱᱴᱟ ᱠᱟᱱᱟᱭ᱾ ᱚᱱᱟᱛᱮ ᱩᱱᱤ ᱫᱚ ᱢᱟᱱᱚᱛᱤᱭᱟᱹ ᱠᱟᱭᱫᱤ ᱠᱟᱛᱮ ᱠᱚ ᱟᱹᱜᱩ ᱠᱮᱫᱮᱭᱟ᱾ ᱠᱷᱟᱱ ᱥᱤᱫᱩ ᱠᱟᱹᱱᱦᱩ ᱫᱚ ᱜᱟᱹᱨᱵᱷᱩ ᱢᱟᱹᱡᱷᱤ ᱫᱚ ᱢᱤᱫ ᱟᱥᱚᱞ ᱯᱷᱟᱹᱫ ᱟᱹᱭᱩᱨᱤᱡ ᱞᱮᱠᱟᱛᱮ ᱠᱤᱱ ᱵᱟᱦᱟᱞ ᱠᱮᱫᱮᱭᱟ᱾ ᱥᱚᱝᱜᱨᱟᱢᱯᱩᱨ ᱟᱨ ᱯᱤᱭᱟᱞᱟᱯᱩᱨ ᱨᱮᱭᱟᱜ ᱞᱟᱹᱲᱦᱟᱹᱭ ᱨᱮ ᱥᱮᱞᱮᱫ ᱠᱟᱛᱮ ᱩᱱᱤ ᱫᱚ ᱢᱚᱱᱮ ᱢᱩᱨᱩᱠ ᱟᱠᱟᱭ ᱛᱟᱦᱮᱱ ᱛᱮ ᱟᱹᱰᱤ ᱟᱸᱴ ᱮ ᱞᱟᱹᱲᱦᱟᱹᱭ ᱞᱮᱫᱟ᱾ ᱥᱚᱝᱜᱨᱟᱢᱯᱩᱨ ᱨᱮᱭᱟᱜ ᱞᱟᱹᱲᱦᱟᱹᱭ ᱨᱮ ᱜᱟᱹᱨᱵᱷᱩ ᱢᱟᱹᱡᱷᱤ ᱫᱚ ᱢᱤᱫ ᱯᱷᱟᱹᱫ ᱫᱚᱭ ᱟᱹᱭᱩᱨ ᱞᱮᱫ ᱠᱚᱣᱟ᱾ ᱰᱷᱮᱨ ᱦᱚᱲ ᱦᱚᱯᱚᱱ ᱫᱚ ᱚᱱᱟ ᱞᱟᱹᱲᱦᱟᱹᱭ ᱨᱮᱠᱚ ᱜᱚᱡ ᱦᱚᱪᱚ ᱞᱮᱱ ᱨᱮᱦᱚᱸ ᱥᱚᱝᱜᱨᱟᱢᱯᱩᱨ ᱞᱟᱹᱲᱦᱟᱹᱭ ᱨᱮᱫᱚ ᱠᱚ ᱡᱤᱛᱟᱹᱣ ᱞᱮᱱ ᱜᱮᱭᱟ᱾ ᱤᱱᱟᱹ ᱛᱟᱭᱚᱢ ᱯᱤᱭᱟᱞᱟᱯᱩᱨ ᱨᱮᱭᱟᱜ ᱞᱟᱹᱲᱦᱟᱹᱭ ᱨᱮᱦᱚᱸ ᱜᱟᱹᱨᱵᱷᱩ ᱫᱚ ᱟᱹᱰᱤ ᱫᱤᱞᱟᱱ ᱦᱚᱲ ᱞᱮᱠᱟᱭ ᱠᱟᱹᱢᱤ ᱠᱮᱫᱟ᱾ ᱠᱟᱹᱱᱦᱩ ᱫᱚᱭ ᱴᱷᱩ ᱵᱷᱤᱸᱫᱟᱹᱲ ᱦᱚᱪᱚᱭᱮᱱ ᱠᱷᱟᱱ ᱟᱨ ᱥᱤᱫᱚ ᱦᱚᱸ ᱛᱤ ᱥᱚᱯᱚ ᱨᱮᱠᱚ ᱵᱟᱡᱟᱣ ᱠᱮᱫᱮ ᱠᱷᱟᱱ ᱜᱟᱹᱨᱵᱷᱩ ᱫᱚ ᱮᱫᱽᱨᱮ ᱫᱚ ᱵᱟᱝ ᱥᱟᱢᱵᱲᱟᱣ ᱞᱮᱱ ᱛᱟᱭᱟ᱾ ᱮᱠᱟᱞ ᱯᱟᱞᱴᱚᱱ ᱠᱚ ᱛᱟᱞᱟᱨᱮ ᱧᱤᱨ ᱠᱷᱟᱫᱽᱞᱮᱭᱮᱱᱟ᱾ ᱜᱚᱴᱟ ᱦᱚᱲᱢᱚ ᱵᱟᱡᱟᱣ ᱟᱠᱟᱱ ᱨᱮᱦᱚᱸ ᱟᱹᱣᱨᱤᱭᱮ ᱞᱟᱛᱟᱣᱟᱜᱚᱜ ᱦᱟᱹᱵᱤᱡ ᱞᱟᱹᱲᱦᱟᱹᱭ ᱛᱮᱜᱮᱭ ᱛᱟᱦᱮᱸᱭᱮᱱᱟ᱾ ᱚᱱᱠᱟ ᱞᱟᱹᱲᱦᱟᱹᱭ ᱛᱩᱞᱩᱡ ᱜᱮ ᱢᱤᱫ ᱚᱠᱛᱮ ᱜᱟᱹᱨᱵᱷᱩ ᱫᱚᱭ ᱵᱷᱤᱸᱫᱟᱹᱲ ᱮᱱᱟ ᱟᱨ ᱮ ᱵᱮᱱᱰᱟᱣ ᱮᱱᱟ᱾ ᱥᱟᱱᱛᱟᱞ ᱦᱩᱞ ᱨᱮ ᱜᱟᱹᱨᱵᱷᱩ ᱢᱟᱹᱡᱷᱤᱣᱟᱜ ᱠᱷᱟᱥ ᱮᱱᱮᱢ ᱫᱚ ᱡᱟᱭᱡᱩᱜᱽ ᱫᱤᱥᱟᱹ ᱞᱮᱠ ᱠᱟᱱ ᱜᱮᱭᱟ᱾ ᱡᱮᱞᱮᱠᱟ ᱫᱤᱞ ᱫᱟᱲᱮ ᱟᱛᱮ ᱟᱨ ᱨᱤᱠᱤᱲ ᱠᱟᱛᱮ ᱞᱟᱹᱲᱦᱟᱹᱭ ᱛᱩᱞᱩᱡ ᱥᱟᱱᱛᱟᱞ ᱠᱚ ᱞᱟᱹᱜᱤᱫ ᱡᱤᱣᱤᱭ ᱟᱞᱟᱭ ᱞᱮᱫᱟ, ᱚᱱᱟ ᱫᱚ ᱱᱟᱜᱟᱢ ᱨᱮᱭᱟᱜ ᱥᱟᱠᱟᱢ ᱨᱮ ᱡᱷᱟᱠ ᱡᱷᱟᱠ ᱥᱚᱱᱟ ᱟᱠᱷᱚᱨ ᱛᱮ ᱚᱞ ᱛᱟᱦᱮᱱᱟ᱾ ᱯᱷᱩᱱᱩᱨᱜᱟᱹᱞ ᱟᱲᱟᱝ ᱨᱮ ᱟᱸᱡᱚᱢ ᱠᱮᱫ ᱛᱟᱵᱚᱱᱟᱯᱮ ᱦᱩᱞᱜᱟᱹᱨᱤᱭᱟᱹ ᱜᱟᱹᱨᱵᱷᱩ ᱢᱟᱹᱡᱷᱤ ᱟᱨ ᱥᱟᱱᱛᱟᱲ ᱦᱩᱞ, ᱞᱟᱹᱭ ᱠᱮᱫᱟᱭ ᱯᱨᱚᱯᱷᱮᱥᱚᱨ ᱥᱩᱫᱷᱤᱨ ᱠᱩᱢᱟᱨ ᱢᱤᱛᱨᱚ᱾ ᱱᱤᱛᱚᱜ ᱫᱚ ᱞᱟᱹᱭ ᱦᱩᱭ ᱞᱮᱱᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ᱾ ᱥᱮᱨᱮᱧ ᱟᱠᱚ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚ, ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚ, ᱟᱨᱮ ᱥᱮᱨᱮᱧᱟ ᱨᱚᱵᱤᱱᱫᱽᱨᱚᱱᱟᱛᱷ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱰᱤᱡᱤᱴᱟᱞ ᱞᱮᱱᱫᱮᱱ ᱵᱟᱵᱚᱛ ᱛᱷᱩᱛᱤ, ᱛᱷᱩᱛᱤᱭᱟᱭ ᱥᱱᱮᱦᱟ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱨᱚᱛᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱮᱱᱟᱜ ᱠᱤᱱᱟᱹ ᱨᱚᱛᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱪᱮᱛᱮ ᱞᱟᱹᱜᱤᱫ ᱥᱚᱸᱜᱮ᱾ ᱨᱚᱛᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱚᱛᱢᱚᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾